ᱡᱚᱦᱟᱨ ᱜᱮ ᱥᱟᱱᱟᱢ ᱠᱚ, ᱥᱟᱱᱟᱢ ᱠᱚᱴᱷᱮᱱ ᱡᱚᱦᱟᱨ ᱛᱟᱦᱮᱸᱭᱮᱱᱟ, ᱥᱟᱹᱜᱩᱱ ᱫᱟᱨᱟᱢᱮᱫ ᱯᱮᱭᱟᱹᱧ᱾ ᱟᱨ ᱛᱮᱦᱮᱧ ᱯᱚᱪᱟᱠᱷᱟᱞᱤ ᱟᱹᱛᱩ ᱛᱤᱧ ᱥᱮᱴᱮᱨ ᱟᱠᱟᱱᱟ᱾ ᱛᱚ ᱱᱚᱰᱮ ᱵᱟᱨᱥᱤᱧ ᱢᱟᱦᱟ ᱨᱮᱱᱟᱜ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ᱾ ᱛᱚ ᱱᱚᱰᱮᱱᱤᱡ ᱟᱵᱚ ᱡᱟᱦᱟᱸᱭ ᱥᱮᱠᱨᱮᱴᱟᱨᱤ ᱥᱮ ᱥᱩᱛᱨᱮᱫ ᱢᱮᱱᱟᱭᱟ, ᱛᱚ ᱩᱱᱤ ᱴᱷᱮᱱ ᱠᱷᱚᱱᱟᱜ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱪᱚᱞᱚ ᱛᱟᱦᱞᱮ ᱩᱱᱤ ᱥᱟᱞᱟᱜ ᱜᱮ ᱠᱟᱹᱴᱤᱡ ᱵᱚᱱ ᱩᱯᱨᱩᱢ ᱞᱮᱱ ᱜᱮ᱾ ᱡᱚᱦᱟᱨ ᱜᱮ ᱵᱟᱹᱵᱩ᱾ ᱡᱚᱦᱟᱨ ᱜᱮ᱾ ᱟᱢᱟᱜ ᱠᱟᱹᱴᱤᱡ ᱩᱯᱨᱩᱢᱮᱢ ᱞᱟᱹᱭ ᱞᱮᱠᱷᱟᱱ ᱵᱷᱟᱜᱮ ᱠᱚᱜᱼᱟ, ᱢᱟᱱᱮ ᱧᱮᱧᱮᱞᱤᱭᱟᱹ ᱠᱚ ᱠᱚ ᱟᱸᱡᱚᱢ ᱜᱮᱭᱟ ᱟᱨᱠᱤ᱾ ᱟᱹᱞᱤᱧᱟᱜ ᱧᱩᱛᱩᱢ ᱫᱚ ᱥᱚᱱᱚᱛ ᱥᱚᱨᱮᱱ᱾ ᱱᱚᱣᱟ ᱯᱚᱪᱟᱠᱷᱟᱞᱤ ᱟᱹᱫᱤᱵᱟᱹᱥᱤ ᱥᱟᱶᱛᱟ ᱥᱩᱥᱟᱹᱨ ᱜᱟᱶᱛᱟ ᱠᱞᱟᱵᱽ ᱨᱤᱱᱤᱡ ᱥᱮᱠᱨᱮᱴᱟᱨᱤ ᱠᱟᱱᱟᱞᱤᱧ᱾ ᱟᱪᱪᱷᱟ, ᱱᱚᱣᱟ ᱴᱩᱨᱱᱟᱢᱮᱱᱴ ᱫᱚ ᱟᱯᱮ ᱱᱚᱣᱟ ᱯᱚᱪᱟᱠᱷᱟᱞᱤ ᱡᱟᱦᱟᱸ ᱴᱩᱨᱱᱟᱢᱮᱱᱴ ᱦᱩᱭᱩᱜ ᱠᱟᱱᱟ, ᱛᱚ ᱱᱚᱣᱟ ᱫᱚ ᱛᱤᱱ ᱫᱤᱱ ᱠᱷᱚᱱ ᱦᱩᱭᱩᱜ ᱠᱟᱱᱟ? ᱢᱟᱱᱮ ᱛᱤᱱᱟᱹᱜ ᱥᱮᱨᱢᱟ ᱦᱩᱭᱩᱜ ᱠᱟᱱᱟ ᱱᱤᱭᱟᱹ? ᱟᱞᱮᱭᱟᱜ ᱱᱚᱣᱟ ᱴᱩᱨᱱᱟᱢᱮᱱᱴ ᱫᱚ ᱱᱮᱥ ᱱᱚᱣᱟ 40 ᱵᱚᱪᱷᱚᱨ ᱫᱷᱚᱨᱮ ᱞᱮ ᱠᱚᱨᱟᱣ ᱤᱫᱤᱭᱮᱫᱟ᱾ ᱟᱪᱪᱷᱟ, ᱛᱚ ᱱᱚᱣᱟ ᱛᱤᱱᱟᱹᱜ ᱜᱟᱱ ᱴᱤᱢ ᱠᱚ ᱥᱮᱞᱮᱫᱚᱜᱼᱟ ᱱᱚᱣᱟ ᱴᱩᱨᱱᱟᱢᱮᱱᱴ ᱨᱮ? ᱱᱚᱣᱟ ᱴᱩᱨᱱᱟᱢᱮᱱᱴ ᱫᱚ ᱟᱞᱮ ᱫᱚ 16ᱴᱤ ᱴᱤᱢ ᱢᱩᱫᱽ ᱨᱮᱱᱟᱜ ᱞᱮ ᱠᱷᱮᱞ ᱦᱚᱪᱚᱭᱟ᱾ ᱟᱪᱪᱷᱟ, ᱛᱚ 16ᱴᱤ ᱴᱤᱢ ᱯᱮ ᱠᱷᱮᱞ ᱦᱚᱪᱚᱭᱟ, ᱚᱱᱟ ᱫᱚ ᱢᱤᱫ ᱫᱤᱱ ᱛᱮᱜᱮ ᱯᱮ ᱠᱷᱮᱞ ᱦᱚᱪᱚᱭᱟ ᱥᱮ? ᱵᱟᱝᱟ, ᱱᱚᱣᱟ ᱫᱚ ᱵᱟᱨᱥᱤᱧ ᱨᱮᱱᱟᱜ᱾ ᱚ, ᱵᱟᱨᱥᱤᱧ ᱨᱮᱱᱟᱜ᱾ ᱟᱪᱪᱷᱟ, ᱟᱹᱰᱤ ᱱᱟᱯᱟᱭ ᱠᱟᱛᱷᱟ᱾ ᱱᱤᱛᱚᱝ ᱫᱚ ᱱᱚᱜᱼᱚᱭ ᱵᱚᱱ ᱧᱮᱞᱮᱫ ᱠᱚᱣᱟ ᱡᱟᱦᱟᱸᱭ ᱵᱟᱨᱭᱟ ᱴᱤᱢ ᱠᱤᱱ ᱨᱟᱠᱟᱵ ᱟᱠᱟᱱᱟ ᱯᱷᱟᱭᱱᱮᱞ ᱞᱟᱹᱜᱤᱫ ᱛᱮ᱾ ᱛᱚ ᱱᱩᱠᱩ ᱞᱟᱦᱟ ᱪᱷᱩᱴᱟᱹᱣ ᱛᱮ ᱱᱚᱣᱟ ᱠᱞᱟᱵᱽ ᱯᱟᱦᱴᱟ ᱠᱷᱚᱱᱟᱜ ᱠᱚ ᱢᱟᱹᱱ ᱥᱟᱨᱦᱟᱣᱮᱫ ᱠᱚᱣᱟ ᱠᱚ᱾ ᱟᱨ ᱚᱱᱟ ᱥᱟᱞᱟᱜ ᱛᱮ ᱪᱚᱱᱫᱚᱱ ᱯᱷᱚᱴᱟ ᱟᱨ ᱧᱮᱞᱮᱫ ᱠᱚᱣᱟ ᱯᱮ ᱱᱩᱠᱩ ᱵᱟᱨᱭᱟ ᱫᱚᱞ ᱜᱮ ᱱᱚᱰᱮ ᱥᱮᱴᱮᱨ ᱢᱮᱱᱟᱜ ᱠᱚᱣᱟ᱾ ᱚᱱᱟ ᱥᱟᱞᱟᱜ ᱛᱮ ᱱᱩᱠᱩ ᱯᱚᱨᱤᱪᱟᱞᱚᱠ ᱢᱚᱱᱰᱚᱞᱤ ᱡᱟᱦᱟᱸᱭ ᱮᱱᱛᱮ ᱵᱤᱪᱟᱹᱨ ᱟᱥᱚᱱ ᱨᱮᱠᱚ ᱫᱩᱲᱩᱵ ᱠᱟᱱᱟ, ᱮᱱᱛᱮ ᱩᱱᱠᱩ ᱦᱚᱸ ᱢᱮᱱᱟᱜ ᱠᱚᱣᱟ᱾ ᱟᱨ ᱱᱩᱠᱩ ᱜᱚᱴᱟ ᱨᱮᱱ ᱜᱮ ᱯᱞᱮᱭᱟᱨ ᱠᱚ ᱢᱮᱥᱟ ᱠᱟᱛᱮ ᱠᱚ ᱠᱷᱮᱞ ᱮᱫᱟ᱾ ᱟᱨ ᱚᱱᱟ ᱥᱟᱞᱟᱜ ᱛᱮ ᱱᱩᱠᱩ ᱠᱚ ᱧᱮᱞᱮᱫ ᱠᱚ ᱛᱟᱵᱚᱱᱟ ᱢᱟᱹᱱ ᱯᱮᱲᱟ ᱠᱚ, ᱟᱨ ᱦᱟᱱᱛᱮ ᱱᱟᱛᱮ ᱠᱷᱚᱱᱟᱜ ᱢᱟᱹᱱᱟᱱ ᱜᱩᱱᱢᱟᱱ ᱯᱮᱲᱟ ᱡᱟᱦᱟᱸᱭ ᱠᱚᱠᱚ ᱥᱮᱴᱮᱨ ᱟᱠᱟᱱᱟ᱾ ᱟᱭᱢᱟ ᱦᱚᱲ ᱜᱮ ᱱᱚᱰᱮ ᱠᱚ ᱧᱮᱞ ᱧᱟᱢ ᱠᱮᱫ ᱠᱚᱣᱟ᱾ ᱛᱚ ᱩᱱᱠᱩ ᱠᱷᱮᱞᱣᱟᱲ ᱥᱟᱞᱟᱜ ᱜᱮ ᱟᱨᱚ ᱚᱱᱟ ᱯᱚᱨᱤᱪᱚᱭ ᱦᱩᱭᱩᱜ ᱠᱟᱱᱟ᱾ ᱱᱩᱠᱩ ᱟᱵᱚ ᱡᱟᱦᱟᱸᱭ ᱠᱚ ᱱᱮᱣᱛᱟ ᱟᱹᱜᱩ ᱢᱟᱨᱟᱝ ᱯᱮᱲᱟ ᱠᱚ, ᱢᱟᱹᱱᱟᱱ ᱯᱮᱲᱟ ᱠᱚ ᱡᱟᱦᱟᱸᱭ ᱠᱚᱠᱚ ᱥᱮᱴᱮᱨ ᱟᱠᱟᱱᱟ, ᱛᱚ ᱩᱱᱠᱩ ᱱᱚᱣᱟ ᱱᱩᱠᱩ ᱯᱞᱮᱭᱟᱨ ᱥᱟᱞᱟᱜ ᱠᱚ ᱦᱮᱱᱰᱥᱮᱠ ᱫᱟ, ᱡᱮ ᱩᱯᱨᱩᱢᱚᱜ ᱠᱟᱱᱟ ᱠᱚ᱾ ᱧᱮᱞᱮᱫ ᱠᱚᱯᱮ, ᱟᱨ ᱱᱚᱝᱠᱟᱛᱮ ᱱᱩᱠᱩᱣᱟᱜ ᱩᱯᱨᱩᱢ ᱦᱩᱭ ᱞᱮᱱᱠᱷᱟᱱ ᱜᱮ ᱱᱚᱣᱟ ᱯᱷᱟᱭᱱᱮᱞ ᱠᱷᱮᱞᱟ ᱨᱮᱱᱟᱜ ᱟᱨᱟᱢᱵᱷᱚᱜᱼᱟ ᱟᱨᱠᱤ᱾ ᱛᱚ ᱟᱨ ᱧᱮᱞ ᱛᱟᱵᱚᱱ ᱯᱮ, ᱦᱚᱸᱜᱼᱚᱭ ᱜᱚᱴᱟ ᱥᱮᱫ ᱞᱮᱠᱟᱛᱮ ᱱᱚᱣᱟ ᱦᱚᱲ ᱠᱚ ᱫᱩᱲᱩᱵ ᱠᱟᱱᱟ᱾ ᱛᱚ ᱢᱟᱴᱷ ᱫᱚ ᱟᱹᱰᱤ ᱢᱟᱨᱟᱝᱟ, ᱚᱸᱰᱮ ᱫᱚ ᱥᱴᱮᱡᱽ ᱢᱮᱱᱟᱜᱼᱟ᱾ ᱛᱚ ᱜᱚᱴᱟ ᱥᱮᱱᱛᱮ ᱪᱟᱨᱤᱫᱤᱠᱮ ᱜᱷᱮᱨᱟ ᱢᱮᱱᱟᱜᱼᱟ᱾ ᱱᱚᱣᱟ ᱫᱚ ᱤᱭᱟᱹ ᱠᱟᱱᱟ, ᱟᱨ ᱫᱟᱨᱮ ᱠᱚ ᱢᱮᱱᱟᱜᱼᱟ, ᱦᱟᱹᱞᱤ ᱦᱟᱹᱲᱭᱟᱹᱨ, ᱟᱹᱰᱤ ᱢᱚᱡᱽ ᱧᱮᱞᱚᱜ ᱠᱟᱱᱟ, ᱟᱹᱰᱤ ᱪᱮᱦᱨᱟ ᱢᱟᱴᱷ ᱠᱟᱱᱟ᱾ ᱛᱚ ᱱᱚᱣᱟ ᱢᱟᱴᱷ ᱯᱮ ᱧᱮᱞ ᱮᱫᱟ, ᱟᱨ ᱡᱟᱦᱟᱸᱭ ᱠᱚ ᱯᱚᱨᱮ ᱱᱮᱥ ᱢᱟᱱᱮ ᱦᱤᱡᱩᱜ ᱟᱯᱮ ᱠᱷᱮᱞ ᱠᱚ, ᱠᱷᱚᱵᱚᱨ ᱠᱚ ᱦᱟᱛᱟᱣ ᱛᱟᱵᱚᱱ ᱯᱮ, ᱚᱸᱰᱮ ᱯᱮ ᱯᱟᱨᱴᱤᱥᱤᱯᱮᱴ ᱫᱟᱲᱮᱭᱟᱜᱼᱟ ᱟᱨᱠᱤ᱾ ᱛᱚ ᱦᱚᱸᱜᱼᱚᱭ ᱜᱚᱴᱟ ᱢᱟᱴᱷ ᱤᱧ ᱩᱫᱩᱜ ᱟᱫ ᱯᱮ ᱛᱟᱵᱚᱱᱟ᱾ ᱟᱨ ᱜᱚᱴᱟ ᱫᱟᱬᱟ ᱫᱚ ᱵᱟᱝ ᱥᱚᱢᱵᱷᱚᱵ ᱠᱟᱱᱟ, ᱢᱮᱱᱠᱷᱟᱱ ᱱᱚᱸᱰᱮ ᱠᱷᱚᱱᱟᱜ ᱜᱮ ᱡᱟ ᱜᱮ ᱚᱱᱟ ᱠᱚ ᱩᱫᱩᱜ ᱦᱩᱭᱩᱜ ᱠᱟᱱᱟ᱾ ᱛᱚ ᱵᱷᱟᱜᱮ ᱜᱮ ᱱᱮᱥ ᱫᱚ ᱦᱚᱲ ᱠᱚ ᱡᱟᱣᱨᱟ ᱟᱠᱟᱱᱟ, ᱟᱹᱰᱤ ᱢᱚᱡᱽ ᱜᱮ᱾ ᱥᱟᱺᱜᱤᱧ ᱥᱟᱺᱜᱤᱧ ᱦᱚᱲ ᱠᱚ ᱦᱮᱡ ᱠᱟᱱᱟ, ᱥᱮᱴᱮᱨ ᱟᱠᱟᱱᱟ ᱠᱚ᱾ ᱟᱨ ᱱᱚᱜᱼᱚᱭ ᱵᱷᱤᱛᱨᱤ ᱫᱚ ᱠᱟᱹᱴᱤᱡ ᱢᱤᱫ ᱢᱤᱱᱤᱴ ᱨᱮᱱᱟᱜ ᱱᱤᱨᱚᱵᱚᱛᱟ ᱯᱟᱞᱚᱱ ᱦᱩᱭᱩᱜᱼᱟ᱾ ᱚᱱᱟ ᱡᱚᱛᱚ ᱡᱟᱣᱨᱟ ᱦᱩᱭᱩᱜ ᱠᱟᱱᱟ᱾ ᱧᱮᱞ ᱛᱟᱵᱚᱱ ᱯᱮ, ᱱᱚᱜᱼᱚᱭ ᱱᱟᱜ ᱠᱷᱮᱞᱟ ᱟᱨᱟᱢᱵᱷᱚᱜᱼᱟ ᱠᱷᱟᱱ ᱱᱤᱛ ᱜᱮ᱾ ᱥᱚᱨᱚ᱾ ধন্যবাদ জগন্নাথ হেমব্রম মহাশয়কে, উনি ওনার শারীরিক অসুস্থতা সত্ত্বেও দু চার কথা উনি বললেন, এটার জন্য ওনাকে আমার পক্ষ থেকে, অন্তরাত্মার পক্ষ থেকে অশেষ ধন্যবাদ। এরপরে আমরা এই সম্পর্কে এখানে এখন দ্বিতীয়ার্ধে খেলা শুরু হচ্ছে। বিজয় হাঁসদা মহাশয় আছেন, ওনাকে সামান্য দু চার কথা এই মুহূর্তে, অনুষ্ঠান তো পরে হবে, তখন তো এই মুহূর্তে ᱱᱚᱜᱼᱚᱭ ᱧᱮᱞ ᱫᱟᱯᱮ ᱪᱮᱫ ᱞᱮᱠᱟ ᱦᱚᱲ ᱠᱚ ᱡᱟᱣᱨᱟ ᱟᱠᱟᱱᱟ ᱦᱟᱱᱟ ᱢᱩᱪᱟᱹᱫ ᱠᱷᱚᱱ ᱚᱱᱠᱟᱛᱮ᱾ ᱜᱳᱞ ᱮᱱᱟ, ᱜᱳᱞ ᱮᱱᱟ᱾ ᱜᱳᱞ ᱮᱱᱟ᱾ একটা গোল হচ্ছে, আমরা বুঝতে পারলাম, গোল মানে হচ্ছে না, গোল হয়েছে, খুব দুর্দান্ত নাকি গোল, খুব ভালো সুন্দর গোল। এবারে এই সম্পর্কে, খেলা সম্পর্কে আমি জগন্নাথ দাকে দু চার কথা বলার জন্য এখন মাইক্রোফোন জগন্নাথ দাকে তুলে দিচ্ছি, উনি একটু বলুন। প্রিয় দর্শকবৃন্দগণ, এই ভিডিওগুলো দেখবো। আমরা সবাই খেলায় মত্ত আছি, খেলা দেখা। ᱛᱟᱦᱚᱞᱮ ᱵᱟᱹᱵᱩ, ᱦᱚᱸᱜᱼᱚᱭ ᱡᱮ ᱵᱟᱨᱥᱤᱧ ᱫᱷᱩᱨᱤᱭᱟᱹ ᱱᱚᱣᱟ ᱠᱷᱮᱞᱟ ᱦᱩᱭᱮᱱᱟ, ᱛᱚ ᱱᱮᱥ ᱫᱚ ᱚᱠᱟ ᱴᱤᱢ ᱠᱚ ᱫᱟᱲᱮᱭᱮᱱᱟ? ᱱᱮᱥ ᱫᱚ ᱫᱟᱲᱮ ᱠᱟᱱᱟ ᱠᱚ ᱵᱚᱞᱛᱮ ᱫᱚ ᱩᱭᱱᱟᱨᱥ ᱠᱟᱱᱟ ᱱᱤᱡ ᱫᱷᱚᱨᱚᱢᱵᱤᱨ ᱥᱯᱳᱨᱴᱤᱝ, ᱟᱨ ᱨᱟᱱᱟᱨᱥ ᱠᱟᱱᱟᱭ ᱫᱤᱥᱟ ᱮᱱᱰ ᱞᱤᱥᱟ ᱥᱯᱳᱨᱴᱤᱝ ᱵᱤ᱾ ᱟᱪᱪᱷᱟ, ᱟᱹᱰᱤ ᱱᱟᱯᱟᱭ᱾ ᱛᱟᱦᱚᱞᱮ ᱦᱚᱸᱜᱼᱚᱭ ᱠᱷᱮᱞᱟ ᱢᱟ ᱦᱩᱭᱮᱱᱟ, ᱛᱚ ᱥᱤᱨᱯᱟᱹ ᱞᱮᱠᱟ ᱛᱮᱫᱚ ᱪᱮᱫ ᱪᱮᱫ ᱥᱤᱨᱯᱟᱹ ᱯᱮ ᱮᱢᱟ ᱠᱚ ᱠᱟᱱᱟ? ᱥᱤᱨᱯᱟᱹ ᱞᱮᱠᱟ ᱛᱮᱫᱚ ᱛᱟᱦᱮᱱ ᱠᱟᱱᱟ, ᱯᱨᱚᱛᱷᱚᱢ ᱥᱤᱨᱯᱟᱹ ᱫᱚ ᱴᱨᱚᱯᱷᱤ, ᱥᱚᱱᱟᱛᱚᱱ ᱦᱮᱢᱵᱨᱚᱢ ᱥᱢᱨᱤᱛᱤ ᱠᱟᱯ, ᱥᱢᱨᱤᱛᱤ ᱠᱟᱯ ᱟᱨ ᱫᱟᱛᱟ ᱡᱚᱜᱚᱱᱱᱟᱛᱷ ᱦᱮᱢᱵᱨᱚᱢ ᱫᱚ, ᱥᱟᱶᱛᱮ 30,000 ᱴᱟᱠᱟ᱾ ᱢᱟᱱᱮ ᱩᱱᱠᱩ ᱫᱚ ᱢᱟᱱᱮ ᱯᱳᱭᱞᱳ ᱡᱟᱦᱟᱸᱭ ᱠᱚ ᱦᱟᱢᱮᱴ ᱠᱟᱫᱟ, ᱯᱳᱭᱞᱳ ᱥᱤᱨᱯᱟᱹ ᱩᱱᱠᱩ ᱫᱚ 30,000᱾ 30,000 ᱴᱟᱠᱟ ᱥᱟᱶᱛᱮ ᱚᱱᱟ ᱴᱨᱚᱯᱷᱤ, ᱴᱨᱚᱯᱷᱤ᱾ ᱟᱪᱪᱷᱟ᱾ ᱥᱚᱱᱟᱛᱚᱱ ᱦᱮᱢᱵᱨᱚᱢ ᱥᱢᱨᱤᱛᱤ ᱴᱨᱚᱯᱷᱤ᱾ ᱛᱚ, ᱟᱪᱪᱷᱟ, ᱡᱟᱦᱟᱸ ᱥᱢᱨᱤᱛᱤ ᱯᱩᱨᱚᱥᱠᱟᱨ, ᱦᱮᱸ᱾ ᱢᱟᱱᱮ ᱚᱱᱟ᱾ ᱦᱮᱸ, ᱦᱮᱸ᱾ ᱟᱨ ᱡᱟᱦᱟᱸ ᱠᱚ ᱫᱚᱥᱟᱨ ᱟᱠᱟᱱᱟ ᱠᱚ, ᱩᱱᱠᱩ ᱫᱚ? ᱫᱚᱥᱟᱨ ᱟᱠᱟᱱᱟ ᱠᱚ, ᱩᱱᱠᱩ ᱫᱚ ᱫᱤᱥᱟ ᱮᱱᱰ ᱞᱤᱥᱟ ᱥᱯᱳᱨᱴᱤᱝ ᱵᱤ᱾ ᱟᱪᱪᱷᱟ᱾ ᱩᱱᱠᱩ ᱦᱚᱸ ᱚᱱᱠᱟᱜᱮ ᱨᱟᱱᱟᱨᱥ ᱴᱨᱚᱯᱷᱤ ᱛᱟᱦᱮᱱ ᱠᱟᱱᱟ, ᱛᱟᱦᱮᱸ ᱞᱮᱱᱟ ᱠᱩᱱᱤ ᱦᱮᱢᱵᱨᱚᱢ ᱥᱢᱨᱤᱛᱤ ᱠᱟᱯ᱾ ᱟᱪᱪᱷᱟ᱾ ᱟᱨ ᱚᱱᱟ ᱨᱤᱱᱤᱡ ᱫᱟᱛᱟ ᱫᱚᱠᱤᱱ ᱛᱟᱦᱮᱸ ᱠᱟᱱᱟ ᱥᱟᱠᱨᱚᱢᱚᱱᱤ ᱦᱮᱢᱵᱨᱚᱢ᱾ ᱟᱪᱪᱷᱟ᱾ ᱟᱨ ᱚᱱᱟ ᱠᱮᱥ ᱞᱮᱠᱟ ᱛᱮᱫᱚ ᱛᱟᱦᱮᱸ ᱞᱮᱱᱟ 25,000 ᱴᱟᱠᱟ᱾ ᱢᱟᱱᱮ ᱠᱟᱹᱣᱰᱤ ᱟᱨᱠᱤ, ᱠᱟᱹᱣᱰᱤ ᱜᱚᱲᱚ ᱫᱚ 25,000᱾ 25,000, ᱦᱮᱸ᱾ ᱟᱪᱪᱷᱟ᱾ ᱱᱚᱣᱟ ᱢᱟ ᱯᱳᱭᱞᱳᱣᱟᱜ ᱦᱩᱭᱱᱟ ᱟᱨ ᱫᱚᱥᱟᱨᱟᱜ ᱦᱩᱭᱱᱟ᱾ ᱛᱚ ᱡᱟᱦᱟᱸᱭ 3 ᱱᱚᱢᱵᱚᱨ ᱨᱮᱠᱚ ᱦᱤᱡᱩᱜ ᱠᱟᱱᱟ, 3 ᱱᱟᱢᱵᱟᱨ ᱥᱮ 4 ᱱᱟᱢᱵᱟᱨ ᱨᱮ, ᱩᱱᱠᱩ ᱠᱚᱣᱟᱜ ᱫᱚ ᱪᱮᱫ? ᱠᱷᱮᱞᱳᱰ ᱨᱮ ᱯᱩᱱᱭᱟ ᱥᱤᱨᱯᱟᱹ ᱛᱟᱦᱮᱸ ᱠᱟᱱᱟ, ᱯᱨᱚᱛᱷᱚᱢ, ᱫᱚᱥᱟᱨ, ᱛᱮᱥᱟᱨ, ᱯᱩᱱᱟᱜ᱾ ᱦᱮᱸ, ᱟᱪᱪᱷᱟ, ᱚᱱᱠᱟ ᱞᱮᱠᱟᱛᱮ ᱞᱩᱡᱤᱝ ᱨᱮ ᱵᱟᱨᱭᱟ ᱡᱟᱦᱟᱸᱭ ᱠᱤᱱ ᱥᱮᱢᱤ ᱨᱮ ᱡᱟᱦᱟᱸ ᱜᱮᱢ ᱨᱮᱠᱤᱱ ᱦᱟᱨᱟᱣ ᱞᱮᱱᱟ, ᱟᱪᱪᱷᱟ, ᱟᱪᱪᱷᱟ᱾ ᱩᱱᱠᱤᱱ ᱫᱚ 1 ᱱᱚᱢᱵᱚᱨ, ᱯᱳᱭᱞᱳ ᱫᱤᱱ ᱛᱟᱦᱮᱸ ᱠᱟᱱᱟ ᱫᱤᱥᱟ ᱮᱱᱰ ᱞᱤᱥᱟ ᱥᱯᱳᱨᱴᱤᱝ ᱮ᱾ ᱟᱪᱪᱷᱟ᱾ ᱟᱨ ᱫᱚᱥᱟᱨ ᱫᱤᱱ ᱫᱚ ᱞᱩᱡᱤᱝ ᱵᱚᱞᱛᱮ ᱫᱚ ᱥᱮᱢᱤ ᱨᱮ ᱡᱟᱦᱟᱸᱭ ᱠᱟᱴᱟᱣ ᱠᱟᱱᱟᱭ, ᱩᱱᱤ ᱦᱩᱭᱩᱜ ᱠᱟᱱᱟ ᱡᱷᱟᱲᱜᱨᱟᱢ ᱯᱤᱮᱥ᱾ ᱟᱪᱪᱷᱟ, ᱟᱪᱪᱷᱟ᱾ ᱛᱚ ᱟᱹᱰᱤ ᱱᱟᱯᱟᱭ᱾ ᱛᱚ ᱱᱚᱜᱼᱚᱭ ᱡᱮ ᱱᱚᱣᱟ ᱯᱮ ᱠᱷᱮᱞ ᱦᱚᱪᱚᱭᱮᱫᱟ, ᱛᱚ ᱱᱚᱣᱟ ᱫᱚ ᱚᱠᱟ ᱚᱠᱛᱚ ᱦᱩᱭᱩᱜ ᱠᱟᱱᱟ, ᱢᱟᱱᱮ ᱚᱠᱟ ᱰᱮᱴ ᱨᱮ ᱮᱱᱛᱮᱫ ᱵᱚᱪᱷᱚᱨ ᱨᱮᱱᱟᱜ? ᱱᱚᱣᱟ ᱫᱚ ᱵᱚᱪᱷᱚᱨ ᱨᱮᱱᱟᱜ ᱵᱚᱞᱛᱮ ᱫᱚ ᱚᱱᱟ ᱡᱮ ᱡᱟᱱᱩᱣᱟᱨᱤ 19, 20, 21, ᱯᱳᱭᱞᱳ ᱫᱚ 3 ᱢᱟᱦᱟ ᱦᱩᱭᱩᱜ ᱛᱟᱦᱮᱱᱟ ᱛᱚ᱾ ᱟᱪᱪᱷᱟ᱾ ᱟᱫᱚ ᱱᱤᱛ ᱫᱚ ᱵᱟᱨᱥᱤᱧ ᱠᱟᱫᱟᱞᱮ᱾ ᱦᱮᱸ, ᱚᱱᱠᱟ ᱦᱤᱥᱟᱹᱵ ᱛᱮ ᱯᱷᱤᱠᱥ ᱰᱮᱴ ᱱᱤᱛᱚᱝ 20, 21 ᱴᱟᱜ ᱥᱟᱵ ᱫᱚᱦᱚ ᱦᱩᱭ ᱠᱟᱱᱟ᱾ 20, 21? ᱦᱮᱸ, ᱡᱟᱱᱩᱣᱟᱨᱤ ᱨᱮᱱᱟᱜ᱾ ᱡᱟᱱᱩᱣᱟᱨᱤ ᱢᱟᱥ ᱨᱮᱱᱟᱜ 20, 21, ᱢᱟᱱᱮ ᱚᱱᱟ ᱫᱚ ᱯᱨᱚᱛᱮᱠ ᱥᱮᱨᱢᱟ ᱜᱮ? ᱥᱮᱨᱢᱟ᱾ 20, 21᱾ ᱦᱮᱸ, ᱱᱚᱜᱼᱚ ᱱᱚᱣᱟ ᱠᱚᱫᱚ ᱯᱷᱤᱠᱥ ᱰᱮᱴ ᱠᱟᱱᱟ᱾ ᱟᱞᱮᱭᱟᱜ ᱫᱤᱨᱜᱷᱚ ᱱᱚᱜᱼᱚᱭ 40 ᱵᱚᱪᱷᱚᱨ ᱡᱟᱵᱚᱛ ᱡᱟᱦᱟᱸ ᱠᱷᱮᱞ ᱟᱹᱜᱩ ᱦᱩᱭᱩᱜ ᱠᱟᱱᱟ, ᱟᱪᱪᱷᱟ, ᱟᱪᱪᱷᱟ᱾ ᱚᱱᱟ ᱯᱷᱤᱠᱥ ᱰᱮᱴ ᱚᱱᱟ 20, 21 ᱜᱮ ᱦᱩᱭᱩᱜ ᱠᱟᱱ ᱛᱟᱞᱮᱭᱟ᱾ ᱟᱪᱪᱷᱟ, ᱟᱹᱰᱤ ᱱᱟᱯᱟᱭ, ᱟᱹᱰᱤ ᱥᱟᱨᱦᱟᱣ᱾ ᱟᱨ ᱱᱚᱜᱼᱚᱭ ᱱᱤᱛᱚᱜ ᱱᱟᱣᱟ ᱜᱤᱫᱽᱨᱟᱹ ᱠᱚ ᱠᱷᱮᱞ ᱠᱟᱱᱟ, ᱛᱚ ᱦᱤᱡᱩᱜ ᱠᱟᱱᱟ ᱠᱚ᱾ ᱟᱪᱪᱷᱟ, ᱟᱯᱮ ᱱᱚᱰᱮ ᱱᱚᱜᱼᱚᱭ ᱡᱮ ᱠᱞᱟᱵᱽ ᱢᱮᱱᱟᱜ ᱛᱟᱯᱮ, ᱟᱯᱮ ᱱᱚᱰᱮ ᱴᱨᱮᱱᱤᱝ ᱠᱚᱯᱮ ᱮᱢᱟ ᱠᱚᱣᱟ ᱱᱚᱝᱠᱟ ᱠᱞᱟᱵᱽ ᱨᱮ ᱮᱱᱛᱮ ᱜᱤᱫᱽᱨᱟᱹ ᱠᱚ ᱟᱨᱠᱤ ᱠᱳᱪᱤᱝ ᱞᱮᱠᱟ, ᱥᱮ ᱚᱱᱟ ᱠᱚᱫᱚ ᱵᱟᱯᱮ ᱠᱚᱨᱟᱣᱟ? ᱵᱟᱝ, ᱚᱱᱠᱟᱱᱟᱜ ᱠᱳᱪᱤᱝ ᱠᱚᱫᱚ ᱵᱟᱝᱟ᱾ ᱛᱚ ᱢᱚᱴᱟᱢᱩᱴᱤ ᱞᱟᱦᱟ ᱫᱚ ᱦᱩᱭ ᱵᱟᱲᱟ ᱞᱮᱱ ᱜᱮ ᱛᱟᱦᱮᱱᱟ ᱱᱤᱡ᱾ ᱦᱮᱸ, ᱱᱤᱛ ᱫᱚ ᱟᱫᱚ ᱚᱱᱠᱟᱱᱟᱜ ᱠᱳᱪᱤᱝ ᱥᱮ ᱚᱱᱠᱟᱱᱟᱜ ᱤᱭᱟᱹ ᱠᱚᱫᱚ ᱵᱟᱝᱟ, ᱡᱮ ᱡᱟᱨ ᱢᱚᱛᱚ ᱠᱚ ᱦᱤᱡᱩᱜ ᱟᱠᱚ, ᱯᱨᱮᱠᱴᱤᱥ ᱟᱠᱚ ᱜᱤᱫᱽᱨᱟᱹ ᱛᱟᱨᱟᱥᱤᱧ ᱵᱮᱲᱟ, ᱦᱮᱸ, ᱥᱮᱛᱟᱜ ᱵᱮᱲᱟ᱾ ᱟᱪᱪᱷᱟ᱾ ᱦᱮᱸ, ᱱᱤᱝᱠᱟᱹ ᱜᱮ᱾ ᱟᱪᱪᱷᱟ, ᱟᱹᱰᱤ ᱱᱟᱯᱟᱭ᱾ ᱛᱚ ᱱᱟᱣᱟᱱ ᱜᱤᱫᱽᱨᱟᱹ ᱞᱟᱹᱜᱤᱫ ᱟᱯᱮᱭᱟᱜ ᱫᱤᱥ ᱦᱩᱫᱤᱥ ᱪᱮᱫ ᱞᱮᱠᱟ? ᱱᱟᱣᱟᱱ ᱜᱤᱫᱽᱨᱟᱹ ᱠᱚ ᱞᱟᱹᱜᱤᱫ ᱫᱤᱥ ᱦᱩᱫᱤᱥ ᱵᱚᱞᱛᱮ ᱫᱚ ᱮᱠᱷᱚᱱ ᱟᱞᱮ ᱞᱮ ᱪᱮᱥᱴᱟᱭᱟ ᱡᱟᱛᱮ ᱱᱟᱣᱟ ᱱᱟᱣᱟᱱ ᱜᱤᱫᱽᱨᱟᱹ ᱠᱚ ᱱᱚᱰᱮ ᱠᱷᱚᱱ ᱠᱚ ᱤᱭᱟᱹ ᱠᱟᱛᱮ ᱠᱚ ᱠᱷᱮᱞ ᱠᱟᱛᱮ ᱥᱮ ᱨᱟᱠᱟᱵ ᱪᱟᱞᱟᱜ ᱢᱟᱠᱚ, ᱟᱨᱚ ᱥᱮᱬᱟ ᱥᱮᱬᱟ ᱚᱱᱠᱟᱱᱟᱜ ᱠᱞᱟᱵᱽ ᱠᱚᱨᱮ ᱠᱚ ᱠᱷᱮᱞ ᱨᱮᱱᱟᱜ ᱫᱟᱣ ᱠᱚ ᱦᱟᱛᱟᱣ ᱫᱟᱲᱮᱭᱟᱜ ᱢᱟ᱾ ᱦᱮᱸ, ᱪᱮᱥᱴᱟᱭᱟᱞᱮ ᱡᱟᱛᱮ ᱱᱚᱣᱟ ᱠᱞᱟᱵᱽ ᱠᱷᱚᱱᱟᱜ ᱢᱤᱫ ᱵᱟᱨ ᱜᱤᱫᱽᱨᱟᱹ ᱠᱚ ᱚᱱᱠᱟ ᱠᱚ ᱩᱛᱱᱟᱹᱣ ᱨᱟᱠᱟᱵ ᱢᱟᱠᱚ, ᱟᱨᱚ ᱥᱮᱬᱟ ᱠᱞᱟᱵᱽ ᱠᱷᱚᱱ ᱥᱮᱬᱟ ᱥᱮᱬᱟ ᱤᱭᱟᱹ ᱚᱱᱠᱟᱱᱟᱜ ᱡᱟᱭᱜᱟ ᱨᱮᱠᱚ ᱥᱮᱴᱮᱨ ᱫᱟᱲᱮᱭᱟᱜ ᱢᱟ᱾ ᱫᱟᱲᱮᱭᱟᱜ ᱢᱟᱠᱚ᱾ ᱦᱮᱸ, ᱱᱤᱛᱚᱜ ᱫᱚ ᱧᱮᱞᱚᱜ ᱠᱟᱱᱟ ᱟᱵᱚ ᱢᱟᱱᱮ ᱱᱮᱥᱱᱮᱞ ᱡᱟᱹᱛᱤᱭᱚ ᱠᱞᱟᱵᱽ ᱠᱚᱨᱮ ᱦᱚᱸ ᱟᱵᱚᱨᱮᱱ ᱥᱟᱱᱛᱟᱲ ᱜᱤᱫᱽᱨᱟᱹ ᱟᱹᱰᱤ ᱠᱚ ᱞᱟᱦᱟ ᱦᱮᱡ ᱠᱟᱱ ᱛᱟᱵᱚᱱᱟ᱾ ᱞᱟᱦᱟ ᱦᱮᱡ ᱟᱠᱟᱱᱟ ᱠᱚ, ᱦᱮᱸ᱾ ᱦᱳᱭ, ᱟᱯᱮ ᱦᱚᱸ ᱛᱟᱦᱚᱞᱮ ᱱᱚᱝᱠᱟ ᱜᱮ ᱠᱩᱨᱩᱢᱩᱴᱩᱭ ᱛᱟᱵᱚᱱ ᱯᱮ ᱟᱨᱠᱤ᱾ ᱡᱟᱭᱦᱳᱠ, ᱟᱯᱮ ᱥᱟᱞᱟᱜ ᱧᱟᱯᱟᱢ ᱠᱟᱛᱮ ᱟᱹᱰᱤ ᱢᱚᱡᱽ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱨ ᱚᱱᱟ ᱥᱟᱶᱛᱮ ᱟᱵᱚ ᱧᱮᱧᱮᱞᱤᱭᱟᱹ ᱠᱚᱴᱷᱮᱱ ᱦᱚᱸ ᱟᱨ ᱱᱩᱠᱩ ᱟᱸᱡᱚᱢᱤᱭᱟᱹ ᱠᱚᱴᱷᱮᱱ ᱦᱚᱸ ᱦᱚᱭᱛᱳ ᱱᱟᱯᱟᱭ ᱥᱟᱸᱫᱮᱥ ᱜᱮ ᱪᱟᱞᱟᱜ ᱠᱟᱱᱟ᱾ ᱟᱨᱚ ᱱᱚᱣᱟ ᱟᱸᱡᱚᱢ ᱠᱟᱛᱮ ᱟᱨᱚ ᱫᱟᱨᱟᱭ ᱠᱟᱱ, ᱢᱟᱱᱮ, ᱦᱤᱡᱩᱜ ᱠᱟᱱ ᱫᱤᱱ ᱨᱮ ᱟᱨᱚ ᱥᱟᱺᱜᱤᱧ ᱥᱟᱺᱜᱤᱧ ᱠᱷᱚᱱ ᱦᱚᱸ ᱯᱞᱮᱭᱟᱨ ᱠᱚ ᱦᱮᱡ ᱫᱟᱲᱮᱭᱟᱜ ᱛᱟᱵᱚᱱ ᱢᱟ᱾ ᱦᱮᱸ᱾ ᱛᱟᱦᱚᱞᱮ ᱵᱟᱹᱵᱩ, ᱦᱚᱸᱜᱼᱚᱭ ᱴᱩᱨᱱᱟᱢᱮᱱᱴ ᱨᱮ ᱟᱯᱮ ᱛᱚ ᱦᱩᱭ ᱢᱩᱪᱟᱹᱫᱚᱜ ᱠᱟᱱ ᱛᱟᱯᱮᱭᱟ, ᱟᱫᱚ ᱥᱤᱸᱜᱟᱹᱲ ᱚᱠᱛᱚᱜ ᱠᱟᱱᱟ ᱩᱱᱫᱚ᱾ ᱛᱚ ᱥᱟᱺᱜᱤᱧ ᱥᱟᱺᱜᱤᱧ ᱠᱷᱚᱱᱟᱜ ᱡᱟᱦᱟᱸᱭ ᱧᱮᱧᱮᱞᱤᱭᱟᱹ ᱠᱚᱠᱚ ᱦᱤᱡᱩᱜ ᱠᱟᱱ ᱛᱟᱵᱚᱱᱟ, ᱫᱚᱨᱥᱚᱠ ᱠᱚ ᱟᱨᱠᱤ, ᱛᱚ ᱩᱱᱠᱩ ᱫᱚ ᱚᱲᱟᱜ ᱪᱟᱞᱟᱜ ᱛᱮ ᱦᱚᱭᱛᱳ ᱫᱮᱨᱤᱜ ᱛᱟᱠᱚᱣᱟ᱾ ᱦᱮᱸ᱾ ᱥᱮ ᱥᱩᱨ ᱠᱚᱨᱮᱱ ᱫᱚᱠᱚ ᱟᱨᱚ ᱠᱚ ᱦᱤᱡᱩᱜᱼᱟ, ᱚᱥᱩᱵᱤᱫᱷᱟ ᱫᱚ ᱵᱟᱝ ᱠᱟᱱᱟ᱾ ᱛᱚ ᱧᱤᱫᱟᱹ ᱡᱟᱦᱟᱱᱟᱜ ᱚᱱᱠᱟᱱᱟᱜ ᱯᱨᱳᱜᱨᱟᱢ ᱯᱮ ᱫᱚᱦᱚᱭᱮᱫᱟ ᱧᱤᱫᱟᱹ ᱟᱸᱜᱟ ᱞᱟᱹᱜᱤᱫ ᱟᱨᱠᱤ? ᱧᱤᱫᱟᱹ ᱟᱸᱜᱟ ᱵᱟᱠᱷᱨᱟ ᱛᱮᱫᱚ ᱯᱳᱭᱞᱳ ᱯᱳᱭᱞᱳ ᱫᱚ ᱚᱱᱟ ᱤᱭᱟᱹ ᱠᱚ ᱦᱩᱭ ᱵᱟᱲᱟᱜ ᱛᱟᱦᱮᱱᱟ, ᱠᱚᱢᱯᱤᱴᱤᱥᱮᱱ ᱤᱭᱟᱹ ᱠᱚ, ᱛᱳᱢᱟᱨ ᱢᱟᱱᱮ ᱮᱱᱮᱡ ᱥᱮᱨᱮᱧ ᱠᱚ᱾ ᱮᱱᱮᱡ ᱥᱮᱨᱮᱧ ᱠᱚ, ᱦᱮᱸ, ᱮᱱᱮᱡ ᱥᱮᱨᱮᱧ ᱠᱚ ᱠᱚᱢᱯᱤᱴᱤᱥᱮᱱ ᱦᱩᱭ ᱵᱟᱲᱟᱜ ᱛᱟᱦᱮᱱᱟ ᱱᱤᱡ᱾ ᱟᱪᱪᱷᱟ᱾ ᱟᱫᱚ ᱱᱤᱛᱚᱝ ᱫᱚ ᱵᱟᱹᱭ ᱵᱟᱹᱭ ᱛᱮ ᱚᱱᱟ ᱠᱚᱦᱚᱸ ᱠᱟᱹᱴᱤᱡ ᱚᱱᱱᱚ ᱤᱭᱟᱹ ᱥᱮᱫ, ᱦᱮᱸ, ᱦᱟᱹᱯᱤᱫ ᱦᱮᱡ ᱠᱟᱱᱟ ᱠᱟᱹᱴᱤᱡ᱾ ᱦᱟᱹᱯᱤᱫ ᱦᱮᱡ ᱟᱠᱟᱱᱟ ᱱᱤᱡ᱾ ᱟᱫᱚ ᱱᱤᱛ ᱫᱚ ᱚᱱᱟ ᱤᱭᱟᱹ ᱠᱚᱞᱮ ᱠᱚᱨᱟᱣ ᱮᱫᱟ ᱱᱤᱡ, ᱚᱨᱠᱮᱥᱴᱨᱟ ᱯᱨᱳᱜᱨᱟᱢ ᱠᱚ ᱟᱨᱠᱤ, ᱡᱟᱛᱮ ᱯᱮᱲᱟ ᱯᱟᱹᱲᱦᱟᱹ ᱠᱚ ᱦᱤᱡᱩᱜ ᱟᱠᱚ ᱛᱚ ᱥᱟᱺᱜᱤᱧ ᱥᱟᱺᱜᱤᱧ ᱠᱷᱚᱱᱟᱜ, ᱠᱤᱪᱷᱩ ᱠᱩᱲᱤ ᱦᱚᱯᱚᱱ ᱠᱚ ᱥᱮ ᱚᱱᱠᱟᱱ ᱠᱚ ᱠᱚ ᱦᱤᱡᱩᱜ ᱟᱠᱚ, ᱡᱟᱦᱟᱸ ᱫᱚ ᱯᱷᱩᱴᱵᱚᱞ ᱠᱷᱮᱞ ᱵᱟᱠᱚ ᱦᱮᱡ ᱥᱮᱴᱮᱨ ᱫᱟᱲᱮᱭᱟᱜᱼᱟ ᱱᱤᱡ᱾ ᱱᱚᱣᱟ ᱯᱷᱩᱴᱵᱚᱞ, ᱦᱮᱸ, ᱠᱷᱮᱞᱟ ᱯᱟᱨᱯᱟᱥ ᱛᱮ ᱟᱫᱚ ᱯᱮ ᱱᱮᱣᱛᱟ ᱠᱚᱣᱟ, ᱱᱮᱣᱛᱟ ᱠᱚ ᱦᱤᱡᱩᱜ ᱟᱠᱚ, ᱦᱮᱸ, ᱦᱚᱯᱚᱱ ᱮᱨᱟ, ᱡᱟᱶᱟᱭ ᱜᱚᱢᱠᱮ, ᱢᱤᱥᱨᱟ ᱠᱚ ᱡᱟᱦᱟᱸᱭ ᱠᱚᱠᱚ ᱛᱟᱦᱮᱱᱟᱠᱚ᱾ ᱟᱪᱪᱷᱟ, ᱜᱤᱫᱽᱨᱟᱹ ᱠᱚ᱾ ᱮᱵᱟᱨᱮ, ᱦᱮᱸ, ᱩᱱᱠᱩ ᱫᱚ ᱦᱚᱭᱛᱳ ᱡᱟᱦᱟᱸᱭ ᱫᱚ ᱦᱮᱡ ᱟᱹᱭᱩᱵ ᱮᱱᱟ ᱱᱤᱡ, ᱦᱮᱸ, ᱩᱱᱤ ᱫᱚ ᱥᱩᱫᱷᱩ ᱛᱮᱦᱮᱧᱮ ᱦᱮᱡ ᱮᱱᱟ, ᱜᱟᱯᱟᱭ ᱨᱩᱣᱟᱹᱲ ᱮᱱᱟ, ᱚᱱᱠᱟᱱᱟᱜ ᱡᱟᱭᱦᱳᱠ ᱢᱤᱫᱴᱟᱝ ᱯᱨᱳᱜᱨᱟᱢ ᱛᱟᱦᱮᱸ ᱞᱮᱱᱠᱷᱟᱱ ᱫᱚ, ᱦᱮᱸ᱾ ᱟᱫᱚ ᱦᱳᱭ, ᱴᱷᱤᱠ ᱜᱮᱭᱟ, ᱚᱨᱠᱮᱥᱴᱨᱟ ᱯᱮ ᱠᱚᱨᱟᱣ ᱮᱫᱟ, ᱚᱱᱟ ᱦᱚᱸ, ᱱᱚᱣᱟ ᱦᱚᱸ ᱢᱤᱫᱴᱟᱝ ᱟᱹᱥᱩᱞᱚᱜ ᱰᱟᱦᱟᱨ ᱦᱚᱸ ᱠᱟᱱ ᱛᱟᱠᱚ ᱜᱮᱭᱟ ᱮᱱᱛᱮ, ᱡᱟᱦᱟᱸᱭ ᱱᱚᱣᱟ ᱠᱚ ᱦᱚᱸᱜᱼᱚᱭ ᱠᱚ ᱨᱩ ᱚᱨᱚᱝ ᱠᱚᱠᱚ ᱥᱮᱬᱟᱭᱮᱫᱟ᱾ ᱛᱚ ᱚᱱᱟ ᱥᱟᱞᱟᱜ ᱛᱮ ᱤᱧ ᱫᱩᱧ ᱞᱟᱹᱭᱟ, ᱟᱨᱚ ᱡᱩᱫᱤ ᱦᱚᱸᱜᱼᱚᱭ ᱟᱵᱚᱣᱟᱜ ᱥᱟᱶᱛᱟ ᱨᱮᱱᱟᱜ ᱡᱟᱦᱟᱸ ᱮᱱᱮᱡ ᱥᱮᱨᱮᱧ ᱛᱟᱵᱚᱱ ᱮᱱᱛᱮᱫ, ᱵᱟᱦᱟ, ᱥᱚᱦᱨᱟᱭ, ᱫᱚᱝ, ᱞᱟᱜᱽᱲᱮ, ᱡᱟᱦᱟᱸ ᱮᱱᱛᱮᱫ ᱯᱚᱨᱚᱵᱽ ᱠᱚ ᱛᱟᱵᱚᱱ, ᱦᱚᱸᱜᱼᱚ ᱱᱚᱣᱟ ᱡᱩᱫᱤ ᱠᱚᱢᱯᱤᱴᱤᱥᱮᱱ ᱞᱮᱠᱟᱛᱮ ᱟᱯᱮ ᱡᱩᱫᱤ ᱯᱮ ᱫᱚᱦᱚ ᱠᱮᱭᱟ ᱮᱱᱛᱮᱫ, ᱫᱚᱦᱚᱭ ᱯᱮ ᱱᱚᱝᱠᱟᱱᱟᱜ ᱟᱨᱠᱤ, ᱢᱟᱱᱮ ᱤᱧᱟᱹᱜ ᱢᱮᱱ ᱫᱚ, ᱛᱟᱦᱚᱞᱮ ᱫᱚ ᱟᱨᱚ ᱱᱟᱯᱟᱭ ᱠᱚᱜᱼᱟ᱾ ᱢᱟᱱᱮ ᱦᱚᱸᱜᱼᱚᱭ ᱡᱟᱦᱟᱸ ᱱᱤᱛᱚᱜ ᱛᱩᱢᱫᱟᱜ, ᱢᱤᱫᱴᱟᱝ ᱠᱚᱲᱟ ᱜᱤᱫᱽᱨᱟᱹ ᱮᱱᱛᱮᱫ ᱛᱩᱢᱫᱟᱜ ᱨᱩ ᱥᱮ ᱴᱟᱢᱟᱠ ᱨᱩ ᱦᱚᱸᱜᱼᱚᱭ ᱟᱹᱰᱤ ᱜᱤᱫᱽᱨᱟᱹ ᱜᱮ ᱵᱟᱠᱚ ᱵᱟᱲᱟᱭᱟ ᱵᱮᱥ ᱴᱷᱤᱠ᱾ ᱦᱮᱸ, ᱦᱮᱸ᱾ ᱛᱚ ᱱᱚᱣᱟ ᱤᱭᱟᱹᱛᱮ ᱢᱤᱫᱴᱟᱝ ᱩᱱᱠᱩ ᱞᱟᱹᱜᱤᱫ ᱦᱚᱸ ᱩᱛᱱᱟᱹᱣ ᱥᱮ ᱱᱚᱣᱟ ᱟᱥᱮ ᱯᱟᱥᱮ ᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ, ᱦᱚᱭᱛᱳ ᱟᱹᱭᱩᱵ ᱛᱚᱨᱟ ᱨᱮ ᱠᱟᱹᱴᱤᱡ ᱠᱚᱢᱯᱤᱴᱤᱥᱮᱱ ᱞᱮᱠᱟ, ᱥᱮ ᱡᱟᱦᱟᱸᱭ ᱜᱮ ᱧᱩᱛᱩᱢ ᱠᱚᱠᱚ ᱥᱮᱨᱮᱧ ᱥᱟᱱᱟᱭᱮᱫ ᱠᱚᱣᱟ, ᱮᱱᱮᱡ ᱥᱟᱱᱟᱭᱮᱫ ᱠᱚᱣᱟ, ᱱᱚᱜᱼᱚ ᱱᱚᱝᱠᱟᱱᱟᱜ ᱦᱚᱸ ᱠᱤᱪᱷᱩ ᱯᱨᱳᱜᱨᱟᱢ ᱠᱟᱹᱴᱤᱡ ᱯᱮ ᱫᱚᱦᱚ ᱞᱮᱠᱷᱟᱱ ᱫᱚ ᱟᱹᱰᱤ ᱱᱟᱯᱟᱭ ᱠᱚᱜᱼᱟ᱾ ᱦᱮᱸ, ᱱᱟᱯᱟᱭ ᱠᱚᱜ ᱜᱮᱭᱟ ᱚᱱᱟ, ᱱᱟᱯᱟᱭ ᱫᱚ᱾ ᱟᱫᱚ ᱚᱱᱟ ᱠᱚᱫᱚ ᱦᱤᱡᱩᱜ ᱠᱟᱱ ᱫᱤᱱ ᱨᱮᱫᱚ ᱚᱱᱟ ᱠᱚᱫᱚ ᱚᱱᱠᱟᱱᱟᱜ ᱪᱤᱱᱛᱟᱹ ᱵᱷᱟᱵᱽᱱᱟ ᱞᱮ ᱫᱚᱦᱚ ᱟᱠᱟᱫ ᱜᱮᱭᱟ᱾ ᱟᱪᱪᱷᱟ, ᱟᱪᱪᱷᱟ, ᱦᱳᱭ᱾ ᱦᱟᱯᱮᱱ ᱫᱤᱱ ᱨᱮ ᱟᱥᱟᱭᱟᱞᱮ ᱚᱱᱠᱟᱱᱟᱜ ᱠᱟᱹᱴᱤᱡ ᱟᱹᱨᱩ ᱯᱷᱮᱨᱟᱣ ᱯᱮ ᱟᱨᱠᱤ᱾ ᱦᱮᱸ, ᱟᱹᱨᱩ ᱯᱷᱮᱨᱟᱣ ᱛᱮ ᱠᱚᱨᱟᱣ ᱜᱟᱱᱚᱜ ᱢᱟ ᱥᱮ ᱥᱚᱢᱵᱷᱚᱵ ᱦᱚᱪᱚ ᱦᱩᱭᱩᱜ ᱟᱹᱱᱤᱡ, ᱚᱱᱠᱟᱱᱟᱜ ᱪᱤᱱᱛᱟᱹ ᱵᱷᱟᱵᱽᱱᱟ ᱫᱚ ᱵᱟᱝ, ᱵᱟᱝ, ᱥᱚᱢᱵᱷᱚᱵᱚᱜ ᱜᱮᱭᱟ᱾ ᱱᱮᱛᱟᱨ ᱫᱚ ᱡᱟᱦᱟᱸ ᱨᱮᱜᱮ ᱠᱚᱢᱯᱤᱴᱤᱥᱮᱱ ᱠᱚ ᱛᱚ ᱦᱩᱭᱩᱜ ᱠᱟᱱ ᱛᱟᱵᱚᱱᱟ ᱟᱵᱚᱣᱟᱜ ᱮᱱᱛᱮ᱾ ᱛᱚ ᱟᱯᱮ ᱥᱟᱞᱟᱜ ᱛᱮᱦᱮᱧ ᱦᱮᱡ ᱠᱟᱛᱮ, ᱩᱯᱨᱩᱢ ᱠᱟᱛᱮ ᱟᱹᱰᱤ ᱱᱟᱯᱟᱭᱤᱧ ᱵᱩᱡᱽ ᱠᱮᱫᱟ᱾ ᱟᱨ ᱢᱟᱱᱮ ᱤᱧ ᱯᱟᱦᱴᱟ ᱠᱷᱚᱱᱟᱜ ᱟᱯᱮ ᱟᱹᱰᱤ ᱜᱟᱱᱤᱧ ᱥᱟᱨᱦᱟᱣᱤᱧ ᱮᱢᱟ ᱯᱮ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ᱾